ᱠᱚᱢ ᱵᱚᱭᱚᱥ ᱠᱩᱲᱤ ᱵᱟᱯᱞᱟᱭᱮᱱ ᱠᱷᱟᱹᱛᱤᱨ ᱠᱚᱲᱟᱭ ᱪᱟᱞᱟᱣᱮᱱᱟ ᱨᱮᱯ ᱠᱮᱥ ᱨᱮ ᱡᱮᱞ᱾ ᱢᱟᱹᱡᱷᱤ ᱵᱟᱵᱟ ᱵᱚᱭᱚᱥ ᱵᱟᱝ ᱠᱩᱞᱤ ᱠᱟᱛᱮᱫ ᱮ ᱡᱟᱸᱜᱟ ᱫᱟᱜ ᱠᱮᱫ ᱠᱤᱱ ᱠᱷᱟᱹᱛᱤᱨ ᱠᱩᱲᱤ ᱟᱡ ᱫᱟᱫᱟ ᱫᱚ FIR ᱮ ᱮᱢ ᱠᱮᱜᱼᱟ᱾ ᱟᱨ ᱱᱚᱣᱟ ᱜᱷᱚᱴᱚᱱᱟ ᱤᱫᱤ ᱠᱟᱛᱮᱫ ᱵᱟᱨ ᱫᱷᱟᱣ ᱯᱩᱲᱥᱤ ᱢᱟᱹᱡᱷᱤ ᱠᱚᱠᱚ ᱫᱩᱯᱲᱩᱵ ᱞᱮᱱᱟ᱾ ᱱᱚᱝᱠᱟᱱ ᱜᱷᱚᱴᱚᱱᱟ ᱧᱮᱞ ᱧᱟᱢ ᱟᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱦᱚᱨᱤᱪᱚᱱᱫᱚᱱᱯᱩᱨ ᱵᱚᱱᱚᱛ ᱨᱮᱱᱟᱝ ᱵᱷᱚᱜᱟᱢᱩᱸᱰᱟᱹ ᱥᱩᱨ ᱟᱹᱛᱩ, ᱡᱟᱦᱟᱸ ᱫᱚ ᱠᱚᱴᱠᱷᱚᱢᱚᱬ ᱟᱹᱛᱩ ᱢᱟᱛᱠᱚᱢ ᱴᱚᱞᱟ ᱨᱤᱱ ᱠᱩᱲᱤ, ᱡᱟᱦᱟᱸᱭ ᱫᱚ ᱱᱟᱥᱚ ᱥᱚᱨᱮᱱ ᱧᱩᱛᱩᱢᱟᱱ ᱠᱩᱲᱤ, ᱪᱟᱞᱟᱣᱮᱱ 6 ᱛᱟᱹᱨᱤᱠᱷ ᱦᱤᱞᱳᱜ ᱜᱩᱸᱰᱨᱤᱯᱚᱥᱤ ᱨᱤᱱ ᱠᱩᱱᱟ ᱠᱤᱥᱠᱩ ᱥᱟᱞᱟᱜ ᱠᱤᱱ ᱟᱺᱜᱤᱨ ᱞᱮᱱᱟ᱾ ᱚᱱᱟ ᱫᱚᱥᱟᱨ ᱦᱤᱞᱳᱜ ᱜᱮ ᱜᱩᱸᱰᱨᱤᱯᱚᱥᱤ ᱨᱤᱱ ᱢᱟᱹᱡᱷᱤ ᱵᱟᱵᱟ ᱫᱚ ᱟᱹᱠᱤᱱᱮ ᱡᱟᱸᱜᱟ ᱫᱟᱜ ᱞᱮᱫ ᱠᱤᱱᱟ ᱟᱨ ᱵᱟᱝᱢᱟ ᱟᱫᱷᱟ ᱵᱟᱯᱞᱟᱭ ᱪᱷᱤᱸᱰᱟᱹᱣ ᱞᱮᱫᱼᱟ᱾ ᱠᱟᱛᱷᱟ ᱱᱚᱣᱟ ᱨᱮ ᱛᱟᱦᱮᱸᱭᱮᱱᱟ ᱫᱚ ᱱᱟᱥᱚ ᱥᱚᱨᱮᱱᱟᱜ ᱫᱚ ᱵᱚᱭᱚᱥ ᱫᱚ ᱵᱟᱝ ᱦᱩᱭ ᱟᱠᱟᱱᱟ ᱟᱨ ᱵᱚᱭᱚᱥ ᱵᱟᱝ ᱦᱩᱭ ᱟᱠᱟᱱ ᱠᱷᱟᱹᱛᱤᱨ ᱩᱱᱤ ᱱᱟᱥᱚ ᱥᱚᱨᱮᱱ ᱨᱤᱱ ᱟᱡ ᱫᱟᱫᱟ ᱡᱟᱦᱟᱸᱭ ᱫᱚ ᱡᱟᱱᱛᱟ ᱥᱚᱨᱮᱱ ᱫᱚ FIR ᱮ ᱮᱢ ᱠᱮᱜᱼᱟ᱾ FIR ᱨᱮᱫᱚ ᱱᱚᱣᱟᱭ ᱚᱞ ᱠᱮᱜᱼᱟ, ᱠᱩᱲᱤ ᱫᱚ ᱮᱲᱮ ᱠᱟᱛᱮᱫ ᱠᱚ ᱤᱫᱤ ᱟᱠᱟᱫᱮᱭᱟ ᱟᱨ ᱫᱷᱚᱨᱥᱚᱱ ᱟᱠᱟᱫᱮᱭᱟ ᱠᱚ ᱢᱮᱱᱛᱮ FIR ᱨᱮᱭ ᱚᱞ ᱠᱮᱜᱼᱟ᱾ ᱠᱩᱲᱤ ᱨᱤᱱ ᱟᱡ ᱫᱟᱫᱟ FIR ᱮ ᱮᱢ ᱠᱮᱫ ᱛᱟᱭᱚᱢ ᱟᱨ ᱵᱟᱝᱢᱟ ᱠᱚᱲᱟ ᱠᱚ ᱟᱨᱮᱥᱴ ᱠᱮᱫᱮ ᱛᱟᱭᱚᱢ ᱜᱩᱸᱰᱨᱤᱯᱩᱥᱤ ᱟᱹᱛᱩ ᱨᱤᱱ ᱢᱟᱹᱡᱷᱤ ᱵᱟᱵᱟ ᱫᱚ ᱢᱤᱫ ᱟᱰᱮ ᱴᱚᱞᱟ ᱢᱟᱹᱡᱷᱤ ᱠᱚ ᱦᱚᱦᱚ ᱠᱟᱛᱮ ᱫᱩᱯᱩᱲᱩᱵ ᱮ ᱫᱚᱦᱚ ᱠᱮᱜᱼᱟ, ᱡᱟᱦᱟᱸ ᱫᱚ ᱪᱟᱞᱟᱣᱮᱱ 23 ᱛᱟᱹᱨᱤᱠᱷ ᱦᱤᱞᱳᱜ ᱜᱩᱸᱰᱨᱤᱯᱩᱥᱤ ᱟᱹᱛᱩ ᱨᱮᱜᱮ ᱫᱩᱯᱩᱲᱩᱵ ᱦᱩᱭ ᱞᱮᱱᱟ᱾ ᱟᱨ ᱚᱱᱟ ᱫᱩᱯᱩᱲᱩᱵ ᱨᱮᱫᱚ ᱠᱩᱲᱤ ᱟᱡ ᱫᱟᱫᱟ ᱫᱚ ᱵᱟᱝ ᱠᱚ ᱠᱷᱚᱵᱚᱨ ᱟᱫᱮ ᱛᱟᱦᱮᱸ ᱫᱚ᱾ ᱟᱨ ᱚᱱᱟ ᱫᱩᱯᱩᱲᱩᱵ ᱨᱮᱫᱚ ᱱᱚᱣᱟ ᱠᱚ ᱴᱷᱟᱹᱣᱠᱟᱹ ᱠᱮᱜᱼᱟ ᱫᱚ ᱡᱟᱱᱛᱟ ᱥᱚᱨᱮᱱ, ᱡᱟᱦᱟᱸᱭ ᱫᱚ ᱠᱩᱲᱤ ᱟᱡ ᱫᱟᱫᱟ ᱫᱚ ᱟᱵᱚᱣᱟᱜ ᱥᱚᱢᱟᱡᱽ ᱞᱮᱵᱮᱫ ᱞᱟᱸᱰᱷᱚ ᱠᱟᱛᱮᱫ ᱩᱱᱤ ᱫᱚ ᱠᱳᱨᱴ ᱠᱚᱪᱮᱨᱤ ᱛᱮᱭ ᱥᱮᱱ ᱟᱠᱟᱱᱟ᱾ ᱢᱟᱹᱡᱷᱤᱭᱟᱜ ᱵᱷᱩᱞ ᱦᱩᱭ ᱩᱛᱟᱹᱨ ᱟᱠᱟᱱᱟ, ᱢᱮᱱᱠᱷᱟᱱ ᱱᱚᱣᱟ ᱫᱚ ᱟᱵᱚ ᱥᱚᱢᱟᱡᱽ ᱵᱷᱤᱛᱤᱨ ᱨᱮᱜᱮ ᱜᱟᱯᱟᱞᱢᱟᱨᱟᱣ ᱠᱟᱛᱮᱫ ᱵᱚ ᱥᱚᱞᱦᱮ ᱫᱟᱲᱮᱭᱟᱜ ᱜᱮᱭᱟ ᱦᱩᱱᱟᱹᱝ, ᱢᱮᱱᱠᱷᱟᱱ ᱛᱷᱟᱱᱟᱭ ᱥᱮᱱ ᱟᱠᱟᱱᱟ, ᱱᱚᱣᱟ ᱫᱚ ᱮᱠᱟᱞ ᱜᱮᱭ ᱵᱟᱹᱲᱤᱡ ᱟᱠᱟᱫᱼᱟ ᱢᱮᱱᱛᱮ ᱢᱮᱱ ᱠᱮᱜᱼᱟ ᱠᱚ᱾ ᱤᱱᱟᱹ ᱛᱟᱭᱚᱢ ᱫᱩᱯᱲᱩᱵ ᱠᱚ ᱴᱷᱟᱹᱣᱠᱟᱹ ᱠᱮᱜᱼᱟ, ᱡᱟᱦᱟᱸ ᱫᱚ ᱛᱮᱦᱮᱧᱟᱜ ᱫᱩᱯᱲᱩᱵ᱾ ᱟᱨ ᱚᱱᱟ ᱫᱩᱯᱲᱩᱵ ᱨᱮᱫᱚ ᱡᱟᱱᱛᱟ ᱥᱚᱨᱮᱱ ᱦᱚᱸ ᱪᱤᱴᱷᱤ ᱠᱟᱛᱮᱫ ᱠᱚ ᱦᱚᱦᱚ ᱟᱫᱮ ᱛᱟᱦᱮᱸ ᱫᱚ᱾ ᱱᱚᱣᱟ ᱫᱩᱯᱲᱩᱵ ᱨᱮᱦᱚᱸ ᱜᱩᱸᱰᱨᱤᱯᱩᱥᱤ ᱟᱹᱛᱩ ᱨᱤᱱ ᱢᱟᱹᱡᱷᱤ ᱵᱟᱵᱟ ᱫᱚᱭ ᱢᱮᱱ ᱟᱠᱟᱫᱼᱟ, ᱟᱞᱮ ᱫᱚ ᱠᱩᱥᱤ ᱠᱩᱥᱤ ᱛᱮᱠᱤᱱ ᱦᱮᱡ ᱞᱮᱱ ᱠᱷᱟᱹᱛᱤᱨ ᱞᱮ ᱡᱟᱸᱜᱟ ᱫᱟᱜ ᱠᱮᱫ ᱠᱤᱱᱟ, ᱢᱮᱱᱠᱷᱟᱱ ᱵᱚᱭᱚᱥ ᱫᱚ ᱵᱟᱝ ᱞᱮ ᱠᱩᱞᱤ ᱞᱮᱫ ᱠᱤᱱ ᱜᱮᱭᱟ᱾ ᱡᱩᱫᱤ ᱟᱞᱮ ᱯᱟᱥᱴᱟ ᱥᱮᱫ ᱠᱷᱚᱱ ᱵᱷᱩᱞ ᱦᱩᱭ ᱩᱛᱟᱹᱨ ᱟᱠᱟᱱᱟ, ᱢᱮᱱᱠᱷᱟᱱ ᱱᱚᱣᱟ ᱫᱚ ᱟᱵᱚ ᱥᱚᱢᱟᱡᱽ ᱨᱮᱵᱚ ᱜᱟᱯᱟᱞᱢᱟᱨᱟᱣ ᱥᱚᱞᱦᱮ ᱫᱟᱲᱮᱭᱟᱜ ᱛᱟᱦᱮᱱᱟᱝ᱾ ᱢᱮᱱᱠᱷᱟᱱ ᱚᱱᱟ ᱵᱟᱝ ᱠᱟᱛᱮᱫ ᱩᱱᱤ ᱢᱟᱛᱠᱚᱢ ᱴᱚᱞᱟ ᱨᱤᱱ ᱢᱟᱹᱡᱷᱤ ᱵᱟᱵᱟ ᱫᱚ ᱟᱨ ᱵᱟᱝᱢᱟ ᱡᱟᱱᱛᱟ ᱥᱚᱨᱮᱱ ᱫᱚ ᱛᱷᱟᱱᱟ ᱨᱮ ᱠᱮᱥ ᱮ ᱮᱢ ᱠᱮᱜᱼᱟ, ᱢᱮᱱᱠᱷᱟᱱ ᱱᱚᱣᱟ ᱫᱚ ᱟᱵᱚ ᱥᱚᱢᱟᱡᱽ ᱮ ᱞᱮᱵᱮᱫ ᱞᱟᱸᱰᱚ ᱟᱠᱟᱫᱼᱟ ᱢᱮᱱᱛᱮ ᱟᱡ ᱦᱚᱸᱭ ᱢᱮᱱ ᱦᱚᱪᱚ ᱟᱠᱟᱫᱼᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱡᱚᱛᱚ ᱩᱱ ᱚᱱᱟ ᱨᱮᱞᱮ ᱛᱷᱟᱯᱚᱱᱟ ᱚᱸᱰᱮ ᱠᱷᱚᱱ ᱜᱮ᱾ ᱢᱟᱹᱡᱷᱤ ᱵᱟᱵᱟ? ᱢᱟᱹᱡᱷᱤ ᱵᱟᱵᱟ᱾ ᱟᱪᱪᱷᱟ, ᱩᱱᱤ ᱡᱟᱦᱟᱸᱭ ᱠᱚᱢ ᱵᱚᱭᱚᱥ ᱠᱩᱲᱤ ᱵᱤᱱ ᱡᱟᱸᱜᱟ ᱫᱟᱜ ᱞᱮᱫᱮᱭᱟ? ᱦᱳᱭ, ᱠᱚᱢ ᱵᱚᱭᱚᱥ ᱠᱩᱲᱤ ᱜᱮ ᱠᱩᱞᱤ ᱵᱟᱹᱥᱤ ᱠᱟᱛᱮ ᱜᱮ ᱟᱹᱠᱤᱱ ᱦᱚᱸ ᱠᱩᱲᱤ ᱠᱩᱥᱤ ᱜᱮ ᱠᱷᱟᱡ, ᱠᱚᱲᱟ ᱦᱚᱸ ᱠᱩᱥᱤ ᱜᱮ ᱞᱟᱹᱭ ᱠᱮᱜᱼᱟ, ᱚᱱᱠᱟ ᱠᱟᱛᱮ ᱞᱤᱧ ᱩᱨᱩᱢ ᱟᱠᱟᱫ ᱠᱤᱱᱟ ᱡᱟᱸᱜᱟ ᱫᱟᱜ ᱫᱚ᱾ ᱟᱪᱪᱷᱟ, ᱟᱪᱪᱷᱟ, ᱠᱚᱲᱟ ᱦᱚᱸ, ᱢᱟᱱᱮ ᱠᱩᱲᱤ ᱦᱚᱸ ᱚᱸᱰᱮ ᱡᱟᱦᱟᱸ ᱛᱤᱨᱮᱵᱤᱱ ᱠᱩᱞᱤ ᱠᱮᱫᱮᱭᱟ, ᱠᱩᱥᱤ ᱵᱟᱹᱥᱤ ᱛᱮᱜᱮ ᱦᱮᱡ ᱞᱮᱱᱟ ᱢᱮᱱᱛᱮ ᱞᱟᱹᱭ ᱠᱮᱜᱼᱟ? ᱦᱳᱭ᱾ ᱟᱨᱦᱚᱸ ᱟᱡ ᱥᱟᱞᱟᱜ ᱞᱩᱢᱛᱤ ᱠᱩᱲᱤ ᱦᱚᱸᱭ ᱦᱮᱡ ᱞᱮᱱᱟ᱾ ᱩᱱᱤ ᱦᱚᱸ ᱠᱩᱥᱤ ᱜᱮ ᱞᱟᱹᱭ ᱟᱠᱟᱫᱼᱟ, ᱟᱹᱠᱤᱱ ᱠᱩᱥᱤ ᱛᱮᱠᱤᱱ ᱦᱮᱡ ᱟᱠᱟᱱᱟ᱾ ᱟᱪᱪᱷᱟ, ᱜᱷᱚᱴᱚᱱᱟ ᱪᱮᱫ ᱞᱮᱠᱟᱭᱮᱱᱟ ᱠᱟᱹᱡ ᱞᱟᱹᱭ ᱵᱤᱱ ᱥᱮ? ᱟᱡ ᱢᱟ ᱠᱩᱥᱤ ᱵᱟᱹᱥᱤ ᱛᱮ ᱦᱮᱡ ᱞᱮᱱᱟ, ᱪᱮᱫ ᱞᱮᱠᱟᱨᱮ ᱩᱱᱤ ᱠᱚᱲᱟ ᱡᱮᱞ ᱛᱮ ᱥᱮᱱ ᱮᱱᱟ ᱟᱨ ᱛᱮᱦᱮᱧᱟᱜ ᱫᱚ ᱯᱨᱩᱯᱷ ᱞᱟᱹᱭ ᱵᱤᱱ? ᱛᱚ ᱩᱱᱠᱤᱱ ᱫᱚ ᱱᱚᱰᱮ ᱠᱷᱚᱱ ᱠᱚ ᱤᱫᱤ ᱠᱮᱫᱮᱭᱟ ᱠᱩᱲᱤ, ᱠᱩᱲᱤ ᱤᱫᱤ ᱯᱚᱨᱮ ᱦᱟᱸᱰᱮ ᱵᱟᱹᱨᱱᱤᱯᱟᱲ ᱛᱷᱟᱱᱟ ᱨᱮᱠᱚ ᱤᱫᱤ ᱠᱮᱫᱮᱭᱟ, ᱤᱫᱤ ᱠᱟᱛᱮ ᱩᱱᱤ FIR ᱠᱚ ᱮᱢ ᱠᱮᱜᱼᱟ᱾ ᱟᱫᱚ ᱱᱩᱭ ᱠᱚᱲᱟ ᱠᱚ ᱯᱷᱚᱨᱣᱟᱨᱰ ᱠᱮᱫᱮᱭᱟ ᱟᱫᱚ᱾ ᱟᱪᱪᱷᱟ, ᱢᱟᱱᱮ ᱢᱮᱱᱮᱫ ᱟᱹᱞᱤᱧ ᱫᱚ ᱟᱹᱵᱤᱱ ᱫᱚ ᱱᱚᱣᱟ ᱛᱮᱦᱮᱧᱟᱜ ᱫᱩᱯᱲᱩᱵ ᱫᱚ ᱪᱮᱫ ᱠᱷᱟᱹᱛᱤᱨ ᱵᱤᱱ ᱦᱚᱦᱚ ᱞᱮᱫᱼᱟ? ᱟᱵᱚᱨᱮᱱ ᱢᱟᱹᱡᱷᱤ ᱠᱚ ᱡᱚᱛᱚ ᱠᱚ ᱵᱟᱰᱟᱭ ᱢᱟ ᱫᱚ ᱱᱚᱣᱟ ᱫᱚ ᱱᱚᱝᱠᱟ ᱟᱞᱚ ᱠᱚ ᱠᱟᱹᱢᱤ ᱢᱟ ᱟᱨ ᱱᱚᱣᱟ ᱦᱚᱸᱠᱚ ᱪᱮᱫᱚᱜ ᱢᱟ ᱟᱨ ᱱᱚᱣᱟ ᱥᱟᱶᱛᱟ ᱪᱮᱫ ᱠᱟᱱᱟ ᱢᱮᱱᱛᱮ ᱠᱚ ᱵᱟᱰᱟᱭ ᱢᱟ᱾ ᱟᱵᱚ ᱢᱟᱹᱡᱷᱤ ᱠᱚ ᱵᱟᱠᱚ ᱵᱟᱰᱟᱭ ᱫᱟᱲᱮᱭᱟᱜ ᱠᱟᱱᱟ, ᱩᱱᱠᱩ ᱦᱚᱸᱠᱚ ᱵᱟᱰᱟᱭ ᱢᱟ, ᱣᱤᱛᱷ ᱤᱧ ᱦᱚᱸᱧ ᱵᱟᱰᱟᱭ ᱢᱟ ᱡᱚᱛᱚᱣᱟᱜ ᱠᱟᱛᱷᱟ᱾ ᱟᱨ ᱱᱩᱭ ᱠᱮᱥ ᱞᱮ ᱣᱤᱰᱨᱚᱭᱟ ᱢᱮᱱᱛᱮ ᱱᱚᱰᱮ ᱦᱚᱸ ᱜᱟᱯᱟᱞᱢᱟᱨᱟᱣ ᱛᱟᱦᱮᱸ ᱠᱟᱱ ᱜᱮᱭᱟ, ᱩᱱᱠᱤᱱ ᱦᱚᱸ ᱵᱟᱹᱠᱤᱱ ᱦᱮᱸ ᱞᱮᱜᱼᱟ, ᱵᱟᱹᱠᱤᱱ ᱣᱤᱰᱨᱚᱭᱟ ᱠᱤᱱ ᱢᱮᱱ ᱠᱮᱜᱼᱟ᱾ ᱟᱪᱪᱷᱟ, ᱠᱮᱥ ᱫᱚ ᱪᱮᱫ ᱠᱮᱥ ᱠᱚ ᱢᱟᱱᱮ ᱞᱟᱜᱟᱣ ᱟᱠᱟᱫᱮᱭᱟ? ᱢᱟᱱᱮ ᱠᱚᱢ ᱵᱚᱭᱮᱥ ᱦᱚᱸ ᱦᱩᱭᱱᱟ ᱚᱱᱟ ᱠᱷᱟᱹᱛᱤᱨ ᱪᱮ ᱟᱨ ᱪᱮᱫ ᱠᱮᱥ? ᱚᱱᱟ ᱫᱚ ᱵᱟᱝᱟ, ᱟᱹᱠᱤᱱ ᱠᱚ ᱤᱭᱟᱹ ᱠᱟᱜᱼᱟ, ᱨᱮᱯ ᱟᱨ ᱵᱚᱞᱟᱛᱠᱟᱨ, ᱠᱤᱰᱱᱟᱯ᱾ ᱚᱱᱟ ᱤᱭᱟᱹ ᱛᱮᱫᱚ ᱠᱩᱲᱤ ᱠᱚᱲᱟ ᱠᱮᱥ ᱦᱤᱥᱟᱹᱵ ᱛᱮᱫᱚ ᱵᱟᱹᱠᱤᱱ ᱤᱭᱟᱹ ᱟᱠᱟᱜᱼᱟ, ᱠᱚᱢ ᱵᱚᱭᱮᱥ ᱛᱮᱫᱚ ᱵᱟᱠᱚ ᱠᱮᱥ ᱟᱠᱟᱜᱼᱟ᱾ ᱱᱚᱣᱟ ᱫᱚ ᱠᱤᱰᱱᱟᱯ ᱟᱨ ᱨᱮᱯ ᱠᱮᱥ ᱢᱮᱱᱛᱮ ᱠᱚ ᱠᱮᱥ ᱟᱠᱟᱜᱼᱟ᱾ ᱱᱚᱣᱟ ᱫᱚ ᱯᱷᱚᱞᱥ ᱠᱮᱥ ᱠᱟᱱᱟ᱾ ᱦᱳᱭᱛᱳ, ᱢᱮᱱᱮᱫ ᱞᱤᱧ, ᱱᱚᱣᱟ ᱡᱮ ᱟᱹᱵᱤᱱ ᱡᱮ ᱫᱩᱯᱲᱩᱵ ᱵᱤᱱ ᱦᱚᱦᱚ ᱠᱮᱜᱼᱟ, ᱱᱚᱣᱟ ᱫᱚ ᱪᱮᱫ ᱞᱟᱹᱜᱤᱫ ᱵᱤᱱ ᱦᱚᱦᱚ ᱞᱮᱜᱼᱟ? ᱚᱱᱟ ᱫᱩᱯᱲᱩᱵ ᱢᱮᱱᱛᱮ ᱞᱮ ᱫᱮᱥ ᱞᱮ ᱯᱷᱟᱭᱱᱟᱞᱟ ᱢᱮᱱᱛᱮ ᱞᱤᱧ ᱦᱚᱦᱚ ᱞᱮᱜᱼᱟ᱾ ᱢᱟᱱᱮ ᱠᱮᱥ ᱯᱮ ᱣᱤᱛᱷᱰᱨᱚ ᱟᱹᱜᱩ ᱨᱩᱣᱟᱹᱲᱟ? ᱠᱮᱥ ᱞᱮ ᱣᱤᱛᱷᱰᱨᱚ ᱟᱹᱜᱩᱭᱟ ᱢᱮᱱᱛᱮ᱾ ᱠᱩᱲᱤ ᱨᱮ ᱟᱥᱟᱢᱤ ᱵᱟᱭ ᱦᱮᱡᱼᱟ᱾ ᱟᱪᱪᱷᱟ, ᱠᱮᱥ ᱫᱚ ᱪᱮᱫ ᱞᱟᱹᱜᱤᱫ ᱯᱮ ᱣᱤᱛᱷᱰᱨᱚᱭᱟ? ᱟᱫᱚ ᱟᱵᱚ ᱢᱟ ᱚᱱᱠᱟ ᱢᱟ ᱵᱟᱹᱪᱩᱜ ᱟᱹᱱᱤᱡ ᱫᱚ, ᱟᱵᱚ ᱥᱟᱱᱛᱟᱲ ᱥᱚᱢᱟᱡᱽ ᱨᱮᱭᱟᱜ ᱠᱮᱥ ᱫᱚ ᱦᱚᱴᱟᱛ ᱫᱤᱠᱩ ᱫᱩᱣᱟᱹᱨ ᱫᱚ ᱵᱟᱵᱚ ᱪᱟᱞᱟᱜᱼᱟ᱾ ᱟᱵᱚ ᱥᱟᱱᱛᱟᱲ ᱥᱚᱢᱟᱡᱽ ᱨᱮᱱ ᱦᱚᱲ ᱢᱟᱲᱟᱝ ᱠᱚ ᱵᱟᱰᱟᱭ ᱢᱟ ᱱᱚᱣᱟ ᱠᱮᱥ ᱫᱚ ᱵᱚᱱ ᱠᱮᱥ ᱠᱟᱱᱟ, ᱵᱮᱥᱟᱜ ᱪᱮ ᱵᱟᱹᱲᱤᱡᱟᱜ ᱠᱟᱱᱟ ᱢᱮᱱᱛᱮ ᱩᱱᱠᱩ ᱢᱟᱲᱟᱝ ᱠᱚ ᱵᱟᱰᱟᱭ ᱢᱟ᱾ ᱩᱱᱠᱩ ᱟᱹᱣᱨᱤ ᱵᱟᱰᱟᱭ ᱨᱮᱫᱚ ᱠᱮᱥ ᱫᱚ ᱟᱞᱚ ᱦᱩᱭᱩᱜ ᱢᱟ, ᱫᱤᱠᱩ ᱫᱩᱣᱟᱹᱨ ᱛᱮᱫᱚ ᱟᱞᱚ ᱪᱟᱞᱟᱜ ᱢᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱣᱟ ᱵᱤᱪᱟᱹᱨ ᱨᱮᱦᱚᱸ ᱱᱚᱣᱟ ᱜᱮᱠᱚ ᱯᱷᱟᱭᱱᱟᱞ ᱜᱚᱴᱟ ᱞᱮᱫᱼᱟ ᱫᱚ᱾ ᱢᱮᱱᱠᱷᱟᱱ ᱠᱩᱲᱤ ᱟᱡ ᱫᱟᱫᱟ ᱦᱚᱸ ᱡᱮᱦᱮᱛᱩ ᱠᱮᱥ ᱩᱛᱟᱹᱨ ᱟᱠᱟᱫ ᱟᱭ, ᱠᱚᱲᱟ ᱦᱚᱸ ᱫᱚᱱᱰᱚᱭ ᱧᱟᱢᱮᱫ ᱜᱮᱭᱟ᱾ ᱟᱨ ᱱᱟᱛᱮ ᱢᱟᱹᱡᱷᱤ ᱵᱟᱵᱟ ᱦᱚᱸ ᱵᱚᱭᱥᱚ ᱵᱟᱝ ᱠᱩᱞᱤ ᱠᱟᱛᱮᱫ ᱮ ᱡᱟᱸᱜᱟ ᱫᱟᱜ ᱩᱛᱟᱹᱨ ᱟᱠᱟᱫᱮ ᱜᱮᱭᱟ᱾ ᱢᱮᱱᱠᱷᱟᱱ ᱵᱟᱱᱟᱨ ᱯᱟᱦᱴᱟ ᱜᱮ ᱵᱷᱩᱞ ᱧᱟᱢ ᱠᱟᱛᱮᱫ ᱟᱨ ᱠᱮᱥ ᱫᱚᱵᱚ ᱠᱚᱢᱯᱨᱳᱢᱟᱭᱤᱡᱟ, ᱥᱟᱶᱛᱮ ᱱᱚᱣᱟ ᱫᱚ ᱟᱵᱚ ᱟᱵᱚ ᱵᱷᱤᱛᱤᱨ ᱨᱮᱜᱮ ᱵᱚ ᱥᱚᱞᱦᱮ ᱨᱩᱣᱟᱹᱲᱟ ᱢᱮᱱᱛᱮ ᱠᱚ ᱢᱮᱱ ᱞᱮᱜᱼᱟ᱾ ᱟᱨ ᱱᱚᱝᱠᱟ ᱦᱚᱸᱠᱚ ᱢᱮᱱᱮᱫ ᱛᱟᱦᱮᱸ ᱫᱚ, ᱦᱳᱭᱛᱳ ᱠᱩᱲᱤ ᱠᱚᱲᱟᱣᱟᱜ ᱵᱚᱭᱥᱚ ᱵᱟᱝ ᱦᱩᱭ ᱟᱠᱟᱱᱟ, ᱢᱮᱱᱠᱷᱟᱱ ᱵᱚᱭᱥᱚ ᱦᱩᱭᱮᱱ ᱠᱷᱟᱱ ᱱᱩᱠᱤᱱ ᱫᱚᱵᱚ ᱵᱟᱯᱞᱟ ᱠᱤᱱᱟ ᱢᱮᱱᱛᱮ ᱦᱚᱸᱠᱚ ᱢᱮᱱᱮᱫ ᱛᱟᱦᱮᱸ ᱫᱚ ᱜᱮ᱾ ᱢᱮᱱᱠᱷᱟᱱ ᱠᱚᱲᱟ ᱟᱡ ᱫᱟᱫᱟ ᱫᱚ ᱠᱮᱥ ᱠᱚᱢᱯᱨᱳᱢᱟᱭᱤᱡᱽ ᱞᱟᱹᱜᱤᱫ ᱫᱚ ᱵᱟᱭ ᱵᱚᱸᱜᱟ ᱞᱮᱱᱟ᱾ ᱟᱡ ᱢᱤᱫ ᱠᱟᱛᱷᱟ ᱱᱚᱣᱟᱭ ᱫᱚᱦᱚ ᱟᱠᱟᱫ ᱫᱚ, ᱠᱚᱲᱟ ᱡᱩᱫᱤ ᱵᱚ ᱚᱰᱚᱠᱮᱭᱟ, ᱢᱮᱱᱠᱷᱟᱱ ᱪᱮᱫ ᱫᱚᱱᱰᱚ ᱵᱚ ᱮᱢᱟᱭᱟ ᱢᱮᱱᱛᱮᱭ ᱢᱮᱱ ᱦᱚᱪᱚ ᱞᱮᱜᱼᱟ᱾ ᱢᱟᱹᱡᱷᱤ᱾ ᱢᱟᱹᱡᱷᱤ, ᱦᱳᱭ᱾ ᱟᱪᱪᱷᱟ, ᱪᱮᱫ ᱜᱷᱚᱴᱚᱱᱟ ᱦᱩᱭ ᱞᱮᱱᱟ ᱱᱟᱥᱚ ᱥᱚᱨᱮᱱ ᱥᱟᱞᱟᱜ? ᱱᱚᱣᱟ ᱥᱚᱨᱮᱱ ᱥᱟᱞᱟᱜ ᱱᱚᱝᱠᱟ ᱦᱩᱭ ᱞᱮᱱᱟ ᱫᱚ, ᱟᱹᱞᱤᱧ ᱢᱤᱥᱨᱟ ᱱᱟᱥᱚ ᱥᱚᱨᱮᱱ, ᱩᱱᱠᱤᱱᱟᱜ ᱵᱚᱭᱚᱥ ᱛᱟᱹᱠᱤᱱ ᱦᱩᱭᱩᱜ ᱠᱟᱱᱟ 12 ᱵᱚᱨᱥᱚ᱾ 12 ᱵᱚᱨᱥᱚ ᱦᱩᱭ ᱤᱫᱤ ᱠᱟᱛᱮᱫ ᱟᱹᱠᱤᱱ ᱠᱤᱱ, ᱢᱟᱱᱮ, ᱟᱞᱮ ᱴᱚᱞᱟ ᱨᱮᱱ ᱠᱚ, ᱢᱟᱱᱮ, ᱴᱚᱞᱟ ᱨᱮᱱ ᱠᱚᱲᱟ ᱠᱚ ᱵᱩᱡᱷᱟᱹᱣ ᱵᱟᱲᱟ ᱠᱮᱫᱮᱭᱟ ᱠᱚ, ᱢᱮᱛᱟᱭ ᱠᱟᱱᱟ, ᱚᱱᱠᱟ ᱱᱚᱝᱠᱟ ᱵᱮᱥ, ᱢᱟᱱᱮ, ᱵᱩᱡᱷᱟᱹᱣ ᱠᱮᱫᱮᱭᱟ ᱠᱚ ᱵᱮᱥ ᱵᱮᱥ ᱛᱮ, ᱢᱮᱛᱟᱭ ᱠᱟᱱᱟ, ᱵᱟᱝ, ᱚᱸᱰᱮ ᱡᱟᱶᱟᱭ ᱞᱮᱱᱠᱷᱟᱱ ᱵᱮᱥ ᱛᱮᱢ ᱛᱟᱦᱮᱱᱟ, ᱵᱮᱥ ᱛᱮᱢ ᱤᱭᱟᱹᱜᱼᱟ᱾ ᱠᱤᱱᱛᱩ ᱟᱡ ᱫᱚ ᱢᱟᱲᱟᱝ ᱠᱷᱚᱱ ᱩᱱᱤ ᱠᱚᱲᱟ ᱥᱟᱞᱟᱜ ᱫᱚ ᱧᱮᱯᱮᱞ ᱵᱟᱝ, ᱨᱚᱯᱚᱲ ᱵᱟᱝ, ᱪᱮᱫ ᱚᱱᱠᱟ ᱫᱚ ᱵᱟᱭ ᱛᱟᱦᱮᱸ ᱠᱟᱱᱟ᱾ ᱟᱠᱚ ᱫᱚ ᱦᱟᱹᱱᱤ ᱱᱟᱹᱭ ᱠᱚᱲᱟ ᱤᱭᱟᱹ ᱠᱟᱛᱮ ᱜᱮ ᱟᱠᱚ ᱠᱚ ᱵᱷᱩᱞᱟᱹᱣ ᱠᱮᱫᱮᱭᱟ᱾ ᱛᱟᱨᱯᱚᱨᱮ ᱚᱱᱟ ᱛᱟᱭᱱᱚᱢ ᱛᱮ ᱨᱤᱯᱳᱨᱴ ᱞᱮ ᱟᱸᱡᱚᱢ ᱠᱮᱫ ᱠᱷᱟᱱ ᱟᱞᱮ ᱯᱚᱫᱚᱠᱷᱮᱯ ᱞᱮ ᱤᱫᱤ ᱞᱮᱫ ᱛᱟᱦᱮᱸ ᱫᱚ᱾ ᱟᱪᱪᱷᱟ, ᱪᱮᱫ ᱯᱚᱫᱚᱠᱷᱮᱯ ᱯᱮ ᱤᱫᱤ ᱠᱮᱫᱟ? ᱟᱞᱮ ᱯᱚᱫᱚᱠᱷᱮᱯ ᱞᱮ ᱤᱫᱤ ᱠᱮᱫᱟ ᱫᱚ ᱵᱟᱝᱟ, ᱱᱤᱛᱚᱜ ᱡᱩᱫᱤ ᱱᱩᱭ ᱠᱚᱲᱟ ᱵᱚ ᱱᱚᱰᱮ ᱵᱚ ᱡᱟᱨᱣᱟᱭᱮᱭᱟ ᱵᱚ, ᱡᱟᱨᱣᱟᱭᱮ ᱠᱷᱟᱱ ᱩᱱᱤ ᱢᱟ ᱦᱟᱸᱜ ᱱᱚᱝᱠᱟ ᱦᱟᱱᱟ ᱱᱚᱣᱟ ᱰᱟᱸᱰᱚᱢ ᱵᱟᱲᱟ ᱠᱟᱛᱮ ᱠᱚ ᱤᱭᱟᱹᱭᱟ ᱠᱚ, ᱟᱨ ᱚᱱᱠᱟ ᱫᱚᱱᱰᱚ ᱠᱚᱫᱚ ᱚᱱᱠᱟ ᱪᱮᱫ ᱦᱚᱸ ᱵᱟᱠᱚ ᱮᱢᱟᱭᱟ᱾ ᱛᱟᱨᱯᱚᱨᱮ ᱟᱞᱮ ᱢᱤᱥᱨᱟ ᱢᱟ ᱚᱱᱠᱟ ᱜᱮ ᱛᱟᱦᱮᱱᱟᱭ ᱥᱮ, ᱥᱟᱭᱤᱰ ᱨᱮᱜᱮ ᱛᱮ᱾ ᱟᱨ ᱩᱱᱤ ᱢᱟ ᱪᱮᱫ ᱚᱱᱠᱟ ᱤᱭᱟᱹ ᱢᱟ ᱵᱟᱭ ᱵᱩᱡᱟ᱾ ᱟᱪᱪᱷᱟ, ᱚᱸᱰᱮ ᱢᱟᱱᱮ ᱡᱟᱸᱜᱟ ᱫᱟᱜ ᱡᱟᱦᱟᱸ ᱦᱩᱭ ᱞᱮᱱᱟ, ᱚᱸᱰᱮ ᱢᱟᱠᱚ ᱢᱮᱱᱮᱫᱼᱟ ᱠᱩᱥᱤ ᱠᱟᱛᱮ ᱦᱮᱡ ᱞᱮᱱᱟ, ᱟᱨ ᱞᱩᱢᱛᱤ ᱠᱩᱲᱤ ᱦᱚᱸ ᱢᱤᱫᱴᱮᱱ ᱥᱮᱱ ᱛᱚᱨᱟ ᱞᱮᱱᱟ᱾ ᱦᱳᱭ, ᱚᱸᱰᱮ ᱫᱚ ᱠᱩᱥᱤ ᱠᱟᱛᱮ ᱜᱮ ᱞᱟᱹᱭ ᱠᱮᱜᱼᱟᱭ᱾ ᱛᱟᱨᱯᱚᱨᱮ ᱱᱚᱰᱮ ᱟᱠᱚ ᱠᱚ ᱚᱱᱠᱟ ᱠᱚ ᱢᱮᱱ ᱞᱮᱠᱷᱟᱡ ᱟᱠᱚ ᱵᱟᱝᱟ, ᱱᱤᱛᱚᱜ ᱪᱟᱞᱟᱜ ᱠᱟᱱ ᱨᱮᱦᱚᱸ ᱠᱩᱥᱤ ᱜᱮ ᱢᱮᱱᱛᱮ ᱞᱟᱹᱭ ᱢᱮ, ᱡᱟᱦᱟᱱᱟᱜ ᱡᱟᱦᱟᱸ ᱛᱤᱨᱮ ᱠᱚ ᱠᱩᱞᱤ ᱢᱮ, ᱠᱩᱥᱤ ᱜᱮ ᱞᱟᱹᱭ ᱢᱮ᱾ ᱢᱟᱱᱮ ᱞᱩᱢᱛᱤ ᱠᱩᱲᱤ ᱦᱚᱸ ᱢᱤᱫᱴᱮᱱ? ᱦᱳᱭ, ᱞᱩᱢᱛᱤ ᱠᱩᱲᱤ ᱪᱟᱞᱟᱜ ᱛᱟᱦᱮᱸᱫ ᱫᱚ᱾ ᱩᱱᱤ ᱦᱚᱸ ᱚᱠᱚᱭ ᱠᱚᱲᱟ ᱦᱟᱸᱜ ᱜᱨᱮᱡᱟᱨ ᱛᱟᱦᱮᱸ ᱠᱟᱱᱟ, ᱩᱱᱤ ᱜᱮ ᱢᱟᱱᱮ ᱵᱷᱩᱞᱟᱹᱣ, ᱢᱟᱱᱮ ᱤᱭᱟᱹ ᱠᱟᱛᱮ ᱯᱚᱴᱟᱣ ᱠᱟᱛᱮ ᱤᱫᱤ ᱞᱮᱫᱟ, ᱵᱟᱝ ᱜᱚᱲᱚ ᱦᱚᱴᱚ ᱢᱮ ᱢᱮᱱᱛᱮ, ᱤᱫᱤ ᱥᱮᱴᱮᱨ ᱦᱚᱴᱚ ᱠᱟᱭ ᱢᱮ᱾ ᱟᱪᱪᱷᱟ, ᱛᱮᱦᱮᱧ ᱱᱚᱰᱮ ᱪᱮᱫ ᱯᱮ ᱨᱟᱭ ᱠᱮᱫᱟ ᱛᱚᱵᱮ? ᱟᱹᱵᱤᱱ ᱥᱚᱱᱛᱩᱥᱴᱚ ᱢᱮᱱᱟᱜ ᱵᱤᱱᱟ ᱛᱮᱦᱮᱧᱟᱜ ᱨᱟᱭ ᱨᱮ? ᱟᱹᱞᱤᱧᱟᱜ ᱨᱟᱭ ᱦᱤᱥᱟᱹᱵ ᱛᱮᱢᱟ ᱟᱹᱠᱤᱱ ᱢᱟᱠᱚ ᱢᱮᱛᱟᱞᱤᱧ ᱠᱟᱱᱟ ᱠᱚ, ᱵᱟᱝᱟ, ᱠᱮᱥ ᱩᱭᱤᱰᱨᱚᱞ ᱵᱤᱱ᱾ ᱠᱮᱥ ᱩᱭᱤᱰᱨᱚᱞ ᱞᱮᱠᱷᱟᱱ ᱟᱹᱞᱤᱧ ᱫᱚ ᱮᱱᱠᱷᱟᱱ ᱩᱱᱤ ᱠᱚᱲᱟ ᱫᱚ ᱱᱤᱭᱟᱹ ᱫᱚ ᱪᱮᱫ ᱧᱟᱢᱟ? ᱟᱹᱞᱤᱧ ᱫᱚ ᱱᱤᱭᱟᱹ ᱫᱚ ᱪᱮᱫ ᱧᱟᱢᱟ? ᱟᱹᱞᱤᱧ ᱪᱮᱫ ᱱᱮᱭᱟᱭ ᱞᱤᱧ ᱧᱟᱢ ᱟᱹᱞᱤᱧ ᱟᱨ ᱩᱱᱤ ᱪᱮᱫ ᱫᱚᱱᱰᱚ ᱠᱚ ᱮᱢᱟᱭᱟ ᱠᱚ᱾ ᱟᱹᱞᱤᱧ ᱫᱚ ᱠᱮᱥ ᱞᱤᱧ ᱣᱤᱰᱨᱚ ᱠᱮᱜᱼᱟ ᱞᱤᱧ᱾ ᱟᱹᱞᱤᱧ ᱢᱟᱞᱤᱧ ᱠᱮᱥ ᱟᱠᱟᱫᱼᱟ ᱞᱤᱧ, ᱱᱚᱣᱟ ᱵᱟᱹᱞᱤᱧ ᱠᱩᱥᱤᱭᱟᱜᱼᱟ᱾ ᱠᱟᱹᱡ ᱠᱩᱲᱤ ᱜᱤᱫᱽᱨᱟᱹ 12 ᱵᱚᱪᱷᱚᱨ, ᱟᱹᱞᱤᱧ ᱱᱤᱛᱚᱜ ᱡᱩᱫᱤ ᱩᱱᱤ ᱠᱩᱲᱤ ᱛᱟᱦᱮᱱᱟᱭ, ᱚᱸᱰᱮ ᱞᱟᱭᱤᱯᱷ ᱛᱮᱠᱤᱱ ᱵᱚᱨᱵᱟᱫ ᱩᱛᱟᱹᱨᱚᱜᱼᱟ᱾ ᱟᱪᱪᱷᱟ, ᱟᱹᱵᱤᱱ ᱫᱚ ᱚᱠᱟ ᱞᱮᱠᱟᱱ ᱱᱮᱭᱟᱭ ᱦᱩᱱᱟᱹᱝ ᱫᱚᱨᱠᱟᱨ ᱟᱹᱵᱤᱱ ᱠᱟᱱᱟ? ᱟᱹᱞᱤᱧᱟᱜ ᱱᱮᱭᱟᱭ ᱫᱚ ᱦᱩᱱᱟᱹᱝ ᱫᱚᱨᱠᱟᱨ ᱠᱟᱱᱟ, ᱡᱟᱦᱟᱸᱭ ᱠᱳᱨᱴ ᱨᱮᱠᱚ, ᱡᱟᱦᱟᱸᱭ ᱠᱚ ᱱᱮᱭᱟᱭ ᱠᱚ ᱫᱚᱱᱰᱚ ᱠᱚ ᱮᱢᱟᱭᱟ ᱠᱚ᱾ ᱟᱨ ᱥᱟᱱᱛᱟᱲ ᱥᱚᱢᱟᱡᱽ ᱨᱮ ᱱᱚᱜᱼᱚᱭ ᱵᱚᱱ ᱧᱮᱞ ᱠᱮᱜᱼᱟ, ᱛᱮᱦᱮᱧ ᱱᱚᱰᱮ ᱫᱩᱯᱲᱩᱵ ᱛᱟᱦᱮᱸ ᱠᱟᱱᱟ, ᱱᱚᱣᱟ ᱫᱩᱯᱲᱩᱵ ᱨᱮᱦᱚᱸ ᱪᱮᱫ ᱦᱚᱸ ᱵᱟᱭ ᱥᱚᱞᱦᱮ ᱞᱮᱱᱟ᱾ ᱱᱚᱝᱠᱟ ᱠᱚ ᱱᱤᱛᱚᱜ ᱠᱚ ᱤᱭᱟᱹ ᱠᱮᱜᱼᱟ, ᱵᱟᱝᱟ ᱟᱹᱞᱤᱧ ᱢᱟ ᱠᱮᱥ ᱣᱤᱰᱨᱚ ᱵᱟᱹᱞᱤᱧ ᱤᱭᱟᱹ, ᱠᱤᱱᱛᱩ ᱵᱟᱫᱽᱫᱷᱚ ᱞᱤᱧᱟ ᱠᱚ, ᱱᱚᱰᱮ ᱡᱩᱫᱤ ᱵᱟᱹᱵᱤᱱ ᱮᱢᱟ, ᱪᱮᱛᱟᱱ ᱯᱟᱦᱪᱟ ᱠᱚ ᱨᱟᱠᱟᱵ ᱞᱤᱧᱟ ᱠᱚ ᱢᱮᱱ ᱠᱟᱜᱼᱟ ᱠᱚ᱾ ᱪᱮᱛᱟᱱ ᱯᱟᱦᱪᱟ ᱢᱮᱱᱠᱷᱟᱱ ᱫᱚ? ᱪᱮᱛᱟᱱ ᱯᱟᱦᱪᱟ ᱢᱟᱱᱮ ᱟᱠᱚ ᱪᱮᱛᱟᱱ ᱞᱮᱵᱮᱞ ᱵᱤᱪᱟᱹᱨ ᱞᱮᱵᱮᱞ ᱦᱩᱭᱩᱜᱼᱟ᱾ ᱢᱟᱱᱮ ᱟᱵᱚ ᱥᱟᱱᱛᱟᱲ ᱜᱮ ᱪᱮᱛᱟᱱ ᱞᱮᱵᱮᱞ ᱵᱤᱪᱟᱹᱨ ᱦᱮᱸ ᱟᱨ᱾ ᱟᱪᱪᱷᱟ, ᱟᱹᱵᱤᱱ ᱫᱚᱵᱤᱱ ᱢᱮᱱᱮᱫᱼᱟ ᱩᱱᱤ ᱠᱚᱲᱟ ᱫᱚ ᱢᱟᱱᱮ ᱡᱮᱞ ᱛᱮ ᱫᱚᱱᱰᱚᱭ ᱧᱟᱢ ᱢᱟ? ᱦᱳᱭ, ᱡᱮᱞ ᱨᱮ ᱫᱚᱱᱰᱚᱭ ᱧᱟᱢ ᱞᱮᱠᱷᱟᱱ ᱟᱵᱚ ᱵᱚ ᱥᱮᱪᱮᱫᱚᱜᱼᱟ, ᱵᱟᱝᱟ ᱱᱚᱝᱠᱟ ᱵᱟᱵᱚ ᱠᱟᱹᱢᱤᱭᱟ, ᱠᱟᱹᱡ ᱵᱚᱭᱚᱥ ᱨᱮ ᱠᱩᱲᱤ ᱱᱚᱝᱠᱟ ᱵᱟᱵᱚ ᱡᱟᱶᱟᱭ ᱠᱚᱣᱟ ᱵᱚ, ᱥᱮ ᱵᱟᱵᱚ ᱤᱫᱤ ᱠᱚᱣᱟ ᱵᱚ᱾ ᱠᱟᱹᱡ ᱨᱮᱵᱚ ᱤᱫᱤ ᱞᱮᱠᱚ ᱠᱷᱟᱱ ᱠᱩᱲᱤᱭᱟᱜ ᱱᱤᱛᱚᱜ ᱟᱹᱵᱤᱱ ᱦᱚᱸᱵᱤᱱ ᱧᱮᱞᱮᱫ ᱜᱮᱭᱟ, ᱢᱟᱱᱮ ᱪᱮᱫ ᱞᱮᱠᱟ ᱠᱚ ᱦᱚᱭᱨᱟᱱᱚᱜ ᱠᱟᱱᱟ ᱢᱮᱰᱤᱠᱮᱞ ᱠᱚᱨᱮ᱾ ᱚᱱᱟ ᱠᱚᱛᱮ ᱩᱭᱦᱟᱹᱨ ᱤᱫᱤ ᱠᱟᱛᱮ ᱟᱹᱞᱤᱧ ᱱᱚᱣᱟ ᱫᱚ ᱵᱟᱹᱞᱤᱧ ᱤᱭᱟᱹ ᱦᱟᱜ ᱠᱟᱱᱟ᱾ ᱵᱟᱹᱞᱤᱧ ᱥᱩᱠᱟᱜ ᱠᱟᱱᱟ᱾ ᱥᱩᱠᱟᱜ ᱠᱟᱱᱟ᱾ ᱟᱨ ᱩᱱᱤ ᱠᱚᱲᱟ ᱫᱚ ᱫᱚᱱᱰᱚ ᱠᱚ ᱩᱱᱤ ᱠᱚᱲᱟ ᱫᱚ ᱡᱟᱦᱟᱸ ᱛᱮ ᱡᱟᱦᱟᱸ ᱠᱟᱛᱮ ᱫᱚᱱᱰᱚᱭ ᱧᱟᱢ ᱫᱚᱨᱠᱟᱨ ᱥᱮ᱾ ᱚᱱᱟ ᱜᱮ ᱟᱹᱞᱤᱧᱟᱜ ᱯᱚᱫᱚᱠᱷᱮᱯ ᱞᱤᱧ ᱧᱟᱢᱟ᱾ ᱟᱹᱰᱤ ᱟᱹᱰᱤ ᱥᱟᱨᱦᱟᱣ᱾ ᱢᱟᱥᱮ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱹᱞᱤᱧᱟᱜ ᱧᱩᱛᱩᱢ ᱫᱚ ᱯᱟᱨᱚ ᱦᱟᱸᱥᱫᱟ, ᱦᱚᱦᱚ ᱧᱩᱛᱩᱢ ᱫᱚ ᱯᱤᱨᱩ, ᱟᱹᱛᱩ ᱥᱟᱞᱠᱷᱩᱰᱟᱹᱦᱤ᱾ ᱟᱪᱪᱷᱟ, ᱱᱚᱰᱮ ᱛᱮᱦᱮᱧ ᱡᱮ ᱫᱩᱯᱲᱩᱵ ᱦᱩᱭ ᱞᱮᱱᱟ ᱱᱩᱠᱤᱱ ᱠᱚᱲᱟ ᱠᱩᱲᱤ ᱤᱫᱤᱭᱟᱱᱛᱮ, ᱱᱚᱣᱟ ᱪᱮᱫ ᱱᱚᱰᱮ ᱯᱮ ᱫᱩᱯᱲᱩᱵ ᱮᱱᱟ ᱚᱱᱠᱟ? ᱱᱚᱰᱮ ᱫᱩᱯᱲᱩᱵ ᱨᱮᱭᱟᱜ ᱠᱟᱨᱚᱱ ᱫᱚ ᱱᱚᱝᱠᱟ ᱛᱟᱦᱮᱸ ᱠᱟᱱᱟ ᱡᱮ ᱟᱵᱚ ᱥᱟᱱᱛᱟᱲ ᱵᱟᱯᱞᱟ ᱦᱤᱥᱟᱹᱵ ᱛᱮ ᱥᱠᱩᱞ ᱜᱤᱫᱽᱨᱟᱹ ᱵᱟᱨᱭᱟ ᱠᱤᱱ ᱧᱟᱯᱟᱢ ᱮᱱᱟ᱾ ᱧᱟᱯᱟᱢᱮᱱ ᱯᱚᱨᱮ ᱜᱩᱸᱰᱨᱤᱯᱩᱥ ᱵᱟᱝ ᱥᱟᱯᱚᱱᱟᱲᱚ ᱟᱹᱛᱩ ᱨᱮᱱ ᱢᱟᱹᱡᱷᱤ ᱵᱟᱵᱟ ᱩᱱᱠᱤᱱ ᱠᱩᱞᱤ ᱠᱩᱯᱩᱞᱤ ᱠᱟᱛᱮ ᱠᱟᱴᱟ ᱠᱚᱭ ᱟᱹᱨᱩᱵ ᱠᱮᱫ ᱠᱤᱱᱟ᱾ ᱚᱱᱟ ᱯᱚᱨᱮ ᱵᱟᱰᱟᱭᱮᱱᱟ ᱡᱮ ᱠᱩᱲᱤ ᱫᱚ ᱠᱚᱢ ᱵᱚᱭᱮᱥ ᱨᱤᱱᱤᱡ ᱠᱟᱱᱟᱭ᱾ ᱮᱱᱠᱷᱟᱱ ᱡᱮᱦᱮᱛᱩ ᱱᱤᱛᱚᱜ ᱟᱵᱚ ᱥᱚᱢᱟᱡᱽ ᱰᱮᱵᱷᱞᱚᱯᱢᱮᱱᱴ ᱪᱮᱛᱟᱱ ᱛᱮ ᱱᱚᱡᱚᱨᱮ ᱯᱚᱠᱟᱣ ᱠᱟᱜᱼᱟ, ᱮᱱᱠᱷᱟᱱ ᱥᱤᱠᱠᱷᱟ ᱠᱷᱮᱛᱨᱚ ᱨᱮ ᱠᱟᱹᱴᱤᱡ ᱛᱟᱭᱚᱢᱚᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱡᱩᱫᱤ ᱠᱚᱢ ᱵᱚᱭᱮᱥ ᱨᱮᱠᱤᱱ ᱵᱟᱯᱞᱟᱜ ᱠᱟᱱᱟ, ᱮᱱᱠᱷᱟᱱ ᱥᱤᱠᱠᱷᱟ ᱠᱷᱮᱛᱨᱚ ᱱᱟᱥᱮᱱᱟᱜ ᱚᱵᱚᱦᱮᱲᱟ ᱦᱩᱭᱩᱜ ᱠᱟᱱᱟ᱾ ᱚᱱᱟᱛᱮ ᱡᱮ ᱩᱱᱤ ᱢᱟᱹᱡᱷᱤ ᱵᱟᱵᱟ ᱟᱹᱨᱩᱵ ᱯᱚᱨᱮ ᱦᱚᱸ ᱡᱮ ᱟᱹᱠᱤᱱᱟᱜ ᱵᱷᱩᱞ ᱠᱤᱱ ᱵᱩᱡᱷᱟᱹᱣ ᱠᱮᱜᱼᱟ ᱡᱮ ᱥᱚᱝᱵᱤᱫᱷᱟᱱ ᱨᱮᱱᱟᱜ ᱱᱤᱛᱤ, Prohibition of Child Marriage Act, ᱫᱷᱟᱨᱟ 2006 ᱨᱮᱭᱟᱜ ᱤᱫᱤ ᱠᱟᱛᱮ ᱡᱮ ᱱᱚᱣᱟ ᱫᱚ ᱵᱷᱩᱞ ᱦᱩᱭ ᱟᱠᱟᱱᱟ᱾ ᱟᱫᱚ ᱚᱱᱟᱛᱮ ᱟᱹᱠᱤᱱ ᱫᱚᱦᱲᱟ ᱛᱮ ᱩᱱᱤ ᱠᱩᱲᱤ ᱡᱟᱦᱟᱸ ᱠᱷᱚᱱ ᱠᱤᱱ ᱟᱹᱜᱩ ᱞᱮᱫᱮᱭᱟ, ᱩᱱᱤ ᱢᱟᱹᱡᱷᱤ ᱥᱟᱞᱟᱜ ᱥᱚᱢᱯᱚᱨᱠᱚ ᱞᱟᱹᱜᱤᱫ ᱠᱤᱱ ᱪᱟᱞᱟᱣ ᱞᱮᱱᱟ, ᱠᱤᱱᱛᱩ ᱩᱱᱠᱤᱱ ᱢᱟᱹᱡᱷᱤ ᱵᱟᱹᱠᱤᱱ ᱨᱤᱥᱤᱵᱷ ᱞᱮᱫᱼᱟ᱾ ᱟᱨ ᱯᱚᱨᱚᱵᱚᱨᱛᱤ ᱥᱚᱢᱚᱭ ᱨᱮ ᱪᱟᱭᱤᱞᱰ ᱢᱮᱨᱮᱡᱽ ᱦᱤᱥᱟᱹᱵ ᱛᱮ ᱠᱤᱱ ᱠᱮᱥ ᱠᱮᱜᱼᱟ᱾ ᱟᱫᱚ ᱚᱱᱟ ᱜᱮᱞᱮ ᱦᱮᱡ ᱞᱮᱱᱟ ᱱᱚᱰᱮ ᱜᱟᱞᱢᱟᱨᱟᱣ ᱞᱮᱠᱟ ᱫᱚ, ᱡᱮ ᱟᱵᱚ ᱟᱵᱚ ᱵᱷᱤᱛᱨᱤ ᱨᱮᱱᱟᱜ ᱡᱮ ᱱᱚᱣᱟ ᱡᱮ ᱟᱹᱲᱤᱥ ᱠᱟᱹᱦᱤᱥ ᱥᱚᱛᱨᱩᱛᱟ ᱞᱮᱠᱟ, ᱢᱟᱱᱮ ᱯᱚᱨᱤᱥᱛᱷᱤᱛᱤ ᱟᱞᱚ ᱥᱨᱤᱥᱴᱤᱜ ᱢᱟ, ᱱᱚᱣᱟ ᱫᱚ ᱟᱵᱚ ᱥᱚᱢᱟᱡᱽ ᱦᱤᱥᱟᱹᱵ ᱛᱮᱵᱚ ᱥᱚᱞᱦᱮᱭᱟ᱾ ᱟᱪᱪᱷᱟ, ᱪᱮᱫ ᱯᱮ ᱥᱚᱞᱦᱮ ᱠᱮᱜᱼᱟ ᱪᱮ ᱵᱟᱯᱮ ᱥᱚᱞᱦᱮ ᱠᱮᱜᱼᱟ? ᱡᱮ ᱚᱱᱠᱟ ᱟᱞᱮ ᱞᱮ ᱢᱮᱱ ᱞᱮᱜᱼᱟ ᱡᱮ ᱱᱤᱛᱚᱜ ᱢᱟ ᱵᱟᱱᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱡᱮᱦᱮᱛᱩ ᱠᱟᱴᱟ ᱟᱹᱨᱩᱵ ᱯᱚᱨᱮ ᱯᱮ ᱟᱹᱜᱩ ᱨᱩᱣᱟᱹᱲ ᱠᱮᱫᱟ ᱟᱨ ᱠᱚᱲᱟ ᱯᱮ ᱠᱮᱥ ᱟᱫᱮᱭᱟ, ᱠᱚᱲᱟ ᱱᱤᱛᱚᱜ ᱡᱮᱞ ᱨᱮ ᱢᱮᱱᱟᱭᱟ ᱱᱟᱦᱟᱜ, ᱟᱹᱣᱨᱤ ᱠᱞᱤᱭᱟᱨᱚᱜᱼᱟ᱾ ᱟᱫᱚ ᱠᱩᱲᱤ ᱜᱤᱫᱽᱨᱟᱹ ᱦᱚᱸ ᱱᱤᱛᱚᱜ ᱢᱟ ᱠᱟᱴᱟ ᱟᱹᱨᱩᱵ ᱮᱱᱠᱷᱟᱱ ᱥᱟᱱᱛᱟᱲ ᱦᱤᱥᱟᱹᱵ ᱛᱮ ᱪᱷᱟᱹᱰᱣᱤᱭᱮᱱᱟ, ᱦᱟᱹᱱᱤ ᱦᱚᱸᱭ ᱪᱷᱟᱹᱰᱣᱤᱭᱮᱱᱟ, ᱱᱟᱹᱭ ᱦᱚᱸᱭ ᱡᱮᱞ ᱮᱱᱟ᱾ ᱟᱞᱮ ᱫᱚ ᱱᱚᱝᱠᱟ ᱞᱮ ᱵᱷᱟᱹᱵᱤ ᱞᱮᱜᱼᱟ, ᱡᱩᱫᱤ ᱦᱩᱱᱟᱹᱝ ᱩᱱᱠᱤᱱ ᱵᱟᱝ ᱠᱮᱥ ᱠᱟᱛᱮ ᱠᱩᱲᱤ ᱯᱟᱦᱴᱟ ᱠᱷᱚᱱ ᱩᱱᱠᱤᱱ ᱫᱚ ᱦᱩᱱᱟᱹᱝ ᱜᱟᱞᱢᱟᱨᱟᱣ ᱜᱚᱴᱟ ᱠᱟᱛᱮ ᱥᱟᱱᱛᱟᱲ ᱥᱚᱢᱟᱡᱽ ᱦᱤᱥᱟᱹᱵ ᱛᱮ ᱦᱩᱱᱟᱹᱝ ᱠᱩᱲᱤ ᱟᱡᱟᱜ ᱚᱲᱟᱜ ᱨᱮ ᱛᱟᱦᱮᱸ ᱠᱚᱜᱼᱟᱭ, ᱠᱚᱲᱟ ᱟᱡᱟᱜ ᱚᱲᱟᱜ ᱨᱮ ᱛᱟᱦᱮᱸ ᱠᱚᱜᱼᱟᱭ, ᱚᱞᱚᱜ ᱠᱟᱱ ᱛᱟᱦᱮᱸᱫ ᱠᱤᱱ, ᱵᱟᱱᱟ ᱦᱚᱲ ᱠᱤᱱ ᱚᱞ ᱠᱮᱭᱟ᱾ ᱯᱚᱨᱚᱵᱚᱨᱛᱤ ᱥᱚᱢᱚᱭ ᱨᱮ ᱡᱩᱫᱤ ᱠᱤᱱ ᱵᱟᱯᱞᱟᱜᱼᱟ, ᱚᱱᱟ ᱫᱚ ᱥᱚᱢᱚᱭ ᱯᱚᱨᱤᱥᱛᱷᱤᱛᱤ ᱧᱮᱞ ᱠᱟᱛᱮ ᱚᱱᱟ ᱫᱚ ᱦᱩᱭ ᱠᱚᱜᱼᱟ, ᱠᱤᱱᱛᱩ ᱵᱟᱹᱠᱤᱱ ᱵᱮᱠᱟᱨ ᱠᱚᱜᱼᱟ ᱚᱠᱚᱭ ᱦᱚᱸ᱾ ᱦᱚᱭᱛᱳ ᱱᱟᱥᱮᱱᱟᱜ ᱠᱟᱴᱟ ᱟᱹᱨᱩᱵ ᱦᱩᱭ ᱞᱮᱱᱟ, ᱚᱱᱠᱟ ᱢᱟ ᱥᱟᱱᱛᱟᱲ ᱥᱚᱢᱟᱡᱽ ᱨᱮ ᱪᱚᱞᱟᱜ ᱠᱟᱱ ᱜᱮᱭᱟ᱾ ᱟᱪᱪᱷᱟ, ᱮᱱᱠᱷᱟᱱ ᱛᱮᱦᱮᱧ ᱫᱚ ᱩᱱᱤ ᱫᱚ ᱵᱟᱹᱠᱤᱱ ᱵᱚᱸᱜᱟ ᱞᱮᱱᱟ? ᱵᱟᱝᱟ, ᱛᱮᱦᱮᱧ ᱟᱹᱠᱤᱱ ᱵᱟᱹᱠᱤᱱ ᱵᱚᱸᱜᱟ ᱞᱮᱱᱟ᱾ ᱟᱫᱚ ᱢᱟᱹᱡᱷᱤ ᱯᱟᱦᱴᱟ ᱠᱷᱚᱱ ᱱᱚᱝᱠᱟ ᱡᱮ ᱴᱷᱟᱹᱣᱠᱟᱹᱭᱮᱱᱟ, ᱡᱟᱦᱟᱸ ᱞᱮᱠᱟ ᱨᱮᱜᱮ ᱟᱵᱚ ᱥᱟᱱᱛᱟᱲ ᱥᱚᱢᱟᱡᱽ ᱦᱤᱥᱟᱹᱵ ᱛᱮᱜᱮ ᱱᱚᱣᱟ ᱫᱚᱵᱚ ᱥᱚᱞᱦᱮ ᱨᱩᱣᱟᱹᱲᱟ᱾ ᱦᱚᱭᱛᱳ ᱛᱮᱦᱮᱧ ᱟᱹᱠᱤᱱᱟᱜ ᱢᱚᱱ ᱵᱟᱭ ᱵᱩᱡᱷᱟᱹᱣ ᱞᱮᱱᱟ, ᱵᱟᱠᱷᱟᱱ ᱪᱮᱫ ᱠᱚᱪᱚ ᱩᱭᱦᱟᱹᱨ ᱨᱮ ᱠᱷᱟᱴᱚ ᱟᱠᱟᱱᱟ ᱟᱹᱠᱤᱱᱟᱜ ᱵᱤᱪᱟᱹᱨ ᱨᱮ᱾ ᱟᱫᱚ ᱯᱚᱨᱚᱵᱚᱨᱛᱤ ᱥᱚᱢᱚᱭ ᱠᱚ ᱫᱚᱦᱚ ᱠᱮᱜᱼᱟ, ᱟᱨᱦᱚᱸ ᱯᱤᱲ ᱯᱟᱦᱴᱟ ᱱᱤᱛᱚᱜ ᱫᱚ ᱪᱟᱞᱟᱣ ᱟᱠᱟᱱᱟ᱾ ᱱᱤᱛᱚᱜ ᱠᱷᱟᱹᱞᱤ ᱟᱲᱮ ᱥᱮ ᱢᱟᱹᱡᱷᱤ ᱠᱚ ᱫᱩᱲᱩᱵ ᱞᱮᱱᱟ, ᱡᱮᱦᱮᱛᱩ ᱵᱟᱭ ᱥᱚᱞᱦᱮ ᱞᱮᱱᱟ, ᱮᱱᱠᱷᱟᱱ ᱫᱚ ᱯᱤᱲ ᱡᱩᱱ ᱯᱟᱦᱴᱟ ᱱᱟᱦᱟᱜ ᱠᱚ ᱴᱷᱟᱹᱣᱠᱟᱹ ᱟᱠᱟᱫ, ᱩᱱᱠᱩ ᱡᱚᱛᱚ ᱦᱚᱲ ᱫᱩᱲᱩᱵ ᱠᱟᱛᱮ ᱱᱩᱠᱤᱱ ᱱᱚᱣᱟ ᱠᱩᱥᱤ ᱠᱟᱛᱮ ᱜᱮ ᱦᱮᱡ ᱞᱮᱱᱟᱭ? ᱟᱨ ᱠᱩᱲᱤ ᱫᱚ ᱠᱩᱥᱤ ᱠᱟᱛᱮ ᱜᱮ ᱦᱮᱡ ᱮᱱᱟᱭ᱾ ᱩᱱᱤ ᱡᱟᱦᱟᱸᱭ ᱠᱩᱲᱤ ᱵᱚᱭᱦᱟ ᱡᱟᱦᱟᱸᱭ ᱛᱟᱦᱮᱸ ᱠᱟᱱᱟ, ᱩᱱᱤ ᱦᱚᱸᱭ ᱥᱣᱤᱠᱟᱨ ᱠᱮᱜᱼᱟ ᱡᱮ ᱦᱚᱸ, ᱠᱩᱲᱤ ᱜᱤᱫᱽᱨᱟᱹ ᱫᱚ ᱤᱧ ᱦᱚᱸ ᱚᱲᱟᱜ ᱨᱮ ᱤᱫᱤ ᱨᱩᱣᱟᱹᱲ ᱠᱟᱛᱮᱧ ᱠᱩᱞᱤ ᱠᱟᱫᱟ, ᱠᱩᱥᱤ ᱜᱮ ᱛᱟᱦᱮᱸ ᱞᱮᱱᱟᱭ᱾ ᱟᱨ ᱱᱟᱹᱭ ᱢᱟᱹᱡᱷᱤ ᱡᱟᱦᱟᱸᱭ ᱱᱟᱦᱟᱜ ᱮ ᱟᱹᱨᱩᱵ ᱞᱮᱫᱮᱭᱟ ᱠᱟᱴᱟ, ᱩᱱᱤ ᱢᱟᱹᱡᱷᱤ ᱦᱚᱸᱭ ᱢᱮᱱᱟ ᱵᱟᱝᱟ, ᱠᱩᱥᱤ ᱜᱮ᱾ ᱟᱨ ᱚᱸᱰᱮᱱ ᱠᱚ ᱢᱚᱬᱮ ᱦᱚᱲ ᱦᱚᱸᱠᱚ ᱢᱮᱱᱟ ᱠᱩᱥᱤ ᱜᱮ, ᱠᱩᱲᱤ ᱫᱚ ᱠᱩᱥᱤ ᱞᱮᱱ ᱜᱮᱭᱟ᱾ ᱟᱨ ᱦᱟᱹᱱᱤ ᱟᱡᱤᱡ ᱵᱚᱭᱦᱟ ᱦᱚᱸ, ᱡᱟᱦᱟᱸᱭ ᱠᱩᱲᱤ ᱵᱚᱭᱦᱟ, ᱩᱱᱤ ᱦᱚᱸ ᱢᱮᱱᱟ, ᱟᱹᱜᱩ ᱨᱩᱣᱟᱹᱲ ᱠᱟᱛᱮᱧ ᱠᱩᱞᱤ ᱞᱮᱫᱟ, ᱠᱩᱥᱤ ᱫᱚᱭ ᱠᱩᱥᱤ ᱞᱮᱱ ᱜᱮᱭᱟ᱾ ᱟᱹᱰᱤ ᱟᱹᱰᱤ ᱥᱟᱨᱦᱟᱣ᱾ ᱟᱠᱚᱣᱟᱜ ᱠᱟᱛᱷᱟ ᱠᱚᱨᱮ ᱠᱷᱚᱱ ᱵᱟᱰᱟᱭᱮᱱᱟ ᱫᱚ ᱱᱚᱰᱮ ᱫᱚ ᱛᱤᱱᱟᱹᱜ ᱜᱟᱱ ᱮᱲᱮ ᱠᱟᱛᱷᱟ ᱦᱚᱸ ᱢᱮᱱᱟᱜ ᱟᱠᱟᱫᱟ ᱢᱮᱱᱛᱮ, ᱡᱟᱦᱟᱸ ᱫᱚᱠᱚ ᱢᱮᱱᱮᱜᱼᱟ ᱮᱲᱮ ᱠᱟᱛᱮᱫ ᱱᱩᱭ ᱠᱩᱲᱤ ᱫᱚᱠᱚ ᱟᱹᱜᱩ ᱟᱠᱟᱫᱮᱭᱟ ᱢᱮᱱᱛᱮ, ᱢᱮᱱᱠᱷᱟᱱ ᱚᱱᱟ ᱫᱚ ᱮᱲᱮ ᱠᱟᱛᱷᱟ ᱠᱟᱱᱟ᱾ ᱠᱩᱲᱤ ᱥᱟᱶᱛᱮ ᱢᱤᱫ ᱞᱩᱢᱛᱤ ᱠᱩᱲᱤ ᱦᱚᱸᱭ ᱦᱮᱡ ᱞᱮᱱᱟ᱾ ᱵᱟᱨᱭᱟ ᱠᱩᱲᱤ ᱫᱚ ᱮᱲᱮ ᱠᱟᱛᱮᱫ ᱟᱹᱜᱩ ᱫᱚ ᱚᱥᱚᱢᱵᱷᱚᱵ ᱜᱮᱭᱟ᱾ ᱥᱟᱶᱛᱮ ᱫᱚᱥᱟᱨ ᱠᱟᱛᱷᱟ ᱟᱨᱦᱚᱸ ᱱᱚᱣᱟ ᱠᱚ ᱢᱮᱱ ᱦᱚᱪᱚᱭᱮᱫᱼᱟ ᱫᱚ ᱨᱮᱯ ᱦᱩᱭ ᱟᱠᱟᱱᱟ ᱟᱨ ᱡᱚᱵᱚᱨᱡᱚᱥᱛᱤ ᱠᱤᱰᱱᱟᱯ ᱦᱩᱭ ᱟᱠᱟᱱᱟ᱾ ᱢᱮᱱᱠᱷᱟᱱ ᱵᱟᱨᱭᱟ ᱠᱩᱲᱤ ᱠᱤᱰᱱᱟᱯ ᱠᱟᱛᱮᱫ ᱠᱚ ᱟᱹᱜᱩ ᱠᱤᱱᱟ, ᱱᱚᱣᱟ ᱦᱚᱸ ᱚᱥᱚᱢᱵᱷᱚᱵ ᱜᱮᱭᱟ᱾ ᱟᱨ ᱢᱤᱫᱴᱟᱝ ᱠᱩᱲᱤ ᱡᱩᱫᱤ ᱟᱭᱟᱜ ᱠᱩᱥᱤ ᱵᱟᱭ ᱛᱟᱦᱮᱱᱟ, ᱠᱤᱰᱱᱟᱯ ᱠᱟᱛᱮᱫ ᱠᱚ ᱟᱹᱜᱩᱭᱮᱭᱟ, ᱱᱚᱣᱟ ᱫᱚ ᱱᱤᱛᱚᱜᱟᱜ ᱥᱚᱢᱚᱭ ᱨᱮᱫᱚ ᱚᱥᱚᱢᱵᱷᱚᱵ ᱜᱮ ᱵᱩᱡᱷᱟᱹᱜ ᱠᱟᱱᱟ᱾ ᱛᱟᱨᱯᱚᱨᱮ ᱫᱚᱥᱟᱨ ᱠᱟᱛᱷᱟ ᱫᱚ ᱫᱷᱚᱨᱥᱚᱱ ᱠᱟᱛᱷᱟ ᱡᱟᱦᱟᱸ ᱵᱚ ᱢᱮᱱᱮᱜᱼᱟ, ᱡᱩᱫᱤ ᱠᱩᱲᱤ ᱠᱚᱲᱟ ᱵᱷᱤᱛᱤᱨ ᱨᱮ ᱟᱹᱠᱤᱱ ᱥᱟᱹᱜᱟᱹᱭ ᱛᱟᱦᱮᱸ ᱠᱟᱱᱟ, ᱢᱮᱱᱠᱷᱟᱱ ᱦᱚᱭᱛᱳ ᱟᱹᱠᱤᱱ ᱧᱟᱯᱟᱢ ᱢᱟᱲᱟᱝ ᱠᱷᱚᱱ ᱦᱚᱸ ᱟᱹᱠᱤᱱ ᱫᱚ ᱥᱟᱨᱤᱨᱤᱠ ᱥᱚᱢᱯᱚᱨᱠᱚ ᱦᱚᱸᱠᱤᱱ ᱫᱚᱦᱚ ᱫᱟᱲᱮᱭᱟᱜ ᱜᱮᱭᱟ᱾ ᱢᱮᱱᱠᱷᱟᱱ ᱱᱤᱛᱚᱜ ᱡᱩᱫᱤ ᱢᱮᱰᱤᱠᱮᱞ ᱨᱤᱯᱳᱨᱴ ᱚᱱᱟ ᱠᱚ ᱚᱰᱚᱠ, ᱚᱱᱟ ᱞᱮᱠᱟᱛᱮ ᱠᱚ ᱧᱮᱞᱟ, ᱮᱱᱠᱷᱟᱱ ᱢᱟ ᱚᱱᱟ ᱢᱟ ᱯᱨᱚᱢᱟᱬᱚᱜ ᱜᱮᱭᱟ ᱫᱚ ᱟᱹᱠᱤᱱ ᱥᱟᱨᱤᱨᱤᱠ ᱥᱚᱢᱯᱚᱨᱠᱚ ᱠᱤᱱ ᱫᱚᱦᱚ ᱞᱮᱜᱼᱟ ᱢᱮᱱᱛᱮ᱾ ᱢᱮᱱᱠᱷᱟᱱ ᱜᱩᱸᱰᱨᱤᱯᱚᱥᱤ ᱨᱤᱱ ᱢᱟᱹᱡᱷᱤ ᱵᱟᱵᱟ ᱦᱚᱸ ᱟᱭᱟᱜ ᱠᱟᱛᱷᱟ ᱠᱷᱚᱱ ᱱᱚᱣᱟ ᱴᱷᱟᱹᱣᱠᱟᱹ ᱵᱟᱲᱟᱭᱚᱜ ᱠᱟᱱᱟ ᱫᱚ ᱟᱡ ᱦᱚᱸ ᱟᱭᱟᱜ ᱵᱚᱭᱚᱥ ᱛᱤᱱᱟᱹᱜ ᱦᱩᱭ ᱟᱠᱟᱱᱟ ᱢᱮᱱᱛᱮ ᱟᱡ ᱦᱚᱸ ᱵᱟᱭ ᱠᱩᱞᱤ ᱞᱮᱫ ᱠᱚᱣᱟ᱾ ᱤᱱᱟᱹ ᱛᱟᱭᱚᱢ ᱠᱷᱚᱴᱠᱚᱢᱚᱲ ᱢᱟᱹᱡᱷᱤ ᱵᱟᱵᱟ ᱦᱚᱸ ᱟᱡ ᱦᱚᱸ ᱱᱚᱣᱟ ᱫᱚ ᱟᱵᱚ ᱥᱚᱢᱟᱡᱽ ᱞᱮᱠᱟᱛᱮ ᱵᱟᱝ ᱵᱤᱪᱟᱹᱨ ᱠᱟᱛᱮ ᱥᱤᱫᱷᱟᱹ ᱛᱷᱟᱱᱟ ᱨᱮ ᱠᱮᱥ ᱟᱠᱟᱫᱼᱟ, ᱡᱟᱦᱟᱸ ᱤᱫᱤ ᱠᱟᱛᱮ ᱟᱵᱚᱣᱟᱜ ᱥᱚᱢᱟᱡᱽ ᱞᱮᱵᱮᱫ ᱞᱟᱸᱰᱚ ᱟᱠᱟᱫᱼᱟᱭ ᱢᱮᱱᱛᱮ ᱱᱩᱠᱩ ᱜᱚᱢᱠᱮ ᱛᱟᱠᱚ ᱠᱚ ᱢᱮᱱ ᱦᱚᱪᱚ ᱟᱠᱟᱫᱼᱟ᱾ ᱢᱮᱱᱠᱷᱟᱱ ᱛᱮᱦᱮᱧᱟᱜ ᱡᱟᱦᱟᱸ ᱵᱤᱪᱟᱹᱨ ᱦᱩᱭᱮᱱᱟ, ᱱᱚᱣᱟ ᱵᱤᱪᱟᱹᱨ ᱨᱮᱫᱚ ᱱᱚᱣᱟ ᱠᱚ ᱴᱷᱟᱹᱣᱠᱟᱹ ᱠᱮᱜᱼᱟ, ᱟᱨ ᱵᱟᱝᱢᱟ ᱱᱚᱣᱟ ᱪᱮᱛᱟᱱ ᱨᱮ ᱵᱤᱪᱟᱹᱨ ᱦᱩᱭᱩᱜ ᱠᱟᱱ ᱛᱟᱦᱮᱸ ᱫᱚ ᱠᱮᱥ ᱫᱚᱵᱚ ᱠᱚᱢᱯᱨᱚᱢᱟᱭᱤᱡᱽ ᱟᱹᱜᱩᱭᱟ ᱢᱮᱱᱛᱮ᱾ ᱢᱮᱱᱠᱷᱟᱱ ᱠᱩᱲᱤ ᱨᱤᱱ ᱟᱡ ᱫᱟᱫᱟ ᱡᱟᱦᱟᱸᱭᱮ ᱠᱮᱥ ᱟᱠᱟᱫᱼᱟ, ᱩᱱᱤ ᱫᱚ ᱵᱟᱭ ᱢᱚᱸᱜᱟᱣ ᱞᱮᱱᱟ ᱠᱮᱥ ᱫᱚᱵᱚ ᱠᱚᱢᱯᱨᱚᱢᱟᱭᱤᱡᱟ ᱢᱮᱱᱛᱮ᱾ ᱟᱡᱟᱜ ᱢᱮᱱ ᱦᱚᱪᱚ ᱫᱚ, ᱡᱩᱫᱤ ᱠᱮᱥ ᱵᱚ ᱠᱚᱢᱯᱨᱚᱢᱟᱭᱤᱡᱟ, ᱟᱵᱚ ᱱᱚᱰᱮ ᱵᱚ ᱵᱤᱪᱟᱹᱨᱟ, ᱢᱮᱱᱠᱷᱟᱱ ᱩᱱᱤ ᱠᱚᱲᱟ ᱫᱚ ᱪᱮᱫ ᱫᱚᱱᱰᱚ ᱵᱚ ᱮᱢᱟᱭᱟ ᱢᱮᱱᱛᱮ, ᱱᱚᱣᱟ ᱢᱤᱫᱴᱟᱝ ᱢᱟᱨᱟᱝ ᱠᱚᱥᱪᱮᱱᱮ ᱟᱹᱜᱩ ᱟᱠᱟᱫᱼᱟ᱾ ᱢᱮᱱᱠᱷᱟᱱ ᱱᱚᱰᱮ ᱡᱟᱦᱟᱸᱭ ᱵᱤᱪᱟᱹᱨᱤᱭᱟᱹ ᱦᱚᱲ ᱠᱚ ᱱᱚᱣᱟ ᱠᱚ ᱢᱮᱱ ᱦᱚᱪᱚ ᱟᱠᱟᱫ ᱫᱚ, ᱡᱮᱦᱮᱛᱩ ᱠᱚᱲᱟ ᱠᱮᱥ ᱠᱚ ᱮᱢᱟᱫᱮᱭᱟ, ᱠᱚᱲᱟ ᱦᱚᱸ ᱱᱤᱛᱚᱜ ᱡᱮᱞᱮ ᱥᱮᱱ ᱮᱱᱟ, ᱟᱭᱟᱜ ᱵᱷᱚᱵᱤᱥᱥᱚᱛ ᱪᱮᱛᱟᱱ ᱨᱮ ᱟᱸᱪ ᱦᱚᱸ ᱦᱤᱡᱩᱜ ᱠᱟᱱᱟ, ᱟᱨ ᱠᱩᱲᱤ ᱦᱚᱸ ᱱᱚᱰᱮ ᱡᱮᱦᱮᱛᱩ ᱡᱟᱸᱜᱟ ᱫᱟᱜ ᱮᱱᱟᱭ, ᱢᱤᱫᱴᱟᱝ ᱪᱷᱟᱹᱰᱩᱭ ᱨᱮ ᱞᱮᱠᱷᱟᱜᱼᱟ, ᱟᱨ ᱵᱟᱝᱢᱟ ᱪᱷᱟᱹᱰᱩᱭ ᱦᱤᱥᱟᱹᱵ ᱨᱮ ᱦᱤᱥᱟᱹᱵᱚᱜᱼᱟ ᱡᱩᱫᱤ ᱵᱟᱹᱜᱤᱜᱼᱟᱭ, ᱮᱱᱠᱷᱟᱱ ᱫᱚ ᱚᱱᱟ ᱛᱮᱠᱚ ᱢᱮᱱ ᱦᱚᱪᱚᱭᱮᱫᱼᱟ ᱫᱚ, ᱡᱩᱫᱤ ᱵᱟᱱᱟ ᱦᱚᱲ ᱴᱷᱮᱱ ᱜᱮ ᱫᱟᱹᱜᱤ ᱞᱟᱜᱟᱣ ᱟᱠᱟᱱᱟ, ᱚᱱᱟᱛᱮ ᱱᱚᱣᱟ ᱫᱚ ᱟᱵᱚ ᱥᱚᱢᱟᱡᱽ ᱞᱮᱠᱟᱛᱮ ᱵᱤᱪᱟᱹᱨ ᱠᱟᱛᱮᱫ ᱵᱚ ᱪᱟᱵᱟᱭᱟ ᱟᱨ ᱠᱮᱥ ᱫᱚᱵᱚ ᱠᱚᱢᱯᱨᱚᱢᱟᱭᱤᱡᱽ ᱟᱹᱜᱩᱭᱟ ᱢᱮᱱᱛᱮ ᱠᱚ ᱢᱮᱱ ᱦᱚᱪᱚ ᱟᱠᱟᱫᱼᱟ᱾ ᱢᱮᱱᱠᱷᱟᱱ ᱱᱩᱭ ᱠᱩᱲᱤ ᱟᱡ ᱫᱟᱫᱟ ᱵᱟᱭ ᱢᱚᱸᱜᱟᱣ ᱞᱮᱱ ᱠᱷᱟᱹᱛᱤᱨ ᱱᱚᱣᱟ ᱠᱮᱥ ᱫᱚ ᱦᱤᱡᱩᱜ ᱠᱟᱱ 7 ᱛᱟᱹᱨᱤᱠᱷ ᱦᱤᱞᱳᱜ ᱫᱩᱯᱲᱩᱵ ᱦᱩᱭᱩᱜᱼᱟ, ᱡᱟᱦᱟᱸ ᱫᱚ ᱯᱤᱲ ᱥᱛᱚᱨ ᱨᱮᱱᱟᱝ ᱫᱩᱯᱲᱩᱵ ᱦᱩᱭᱩᱜᱼᱟ ᱢᱮᱱᱛᱮ ᱵᱟᱲᱟᱭ ᱧᱟᱢ ᱟᱠᱟᱱᱟ᱾ ᱟᱨ ᱱᱚᱣᱟ ᱯᱤᱲ ᱥᱛᱚᱨ ᱨᱮ ᱫᱩᱯᱲᱩᱵ ᱫᱚ, ᱢᱮᱱᱠᱷᱟᱱ ᱚᱱᱟ ᱯᱤᱲ ᱨᱮᱫᱚ 31ᱴᱤ ᱜᱟᱱ ᱢᱟᱹᱡᱷᱤ ᱢᱮᱱᱟᱜ ᱟᱠᱟᱫ ᱠᱚᱣᱟ᱾ ᱩᱱᱠᱩ 31ᱴᱤ ᱢᱟᱹᱡᱷᱤ ᱥᱟᱶᱛᱮ ᱟᱰᱮ ᱴᱚᱞᱟ ᱨᱮᱱ ᱯᱤᱲ ᱯᱟᱨᱜᱟᱱᱟ ᱠᱚᱦᱚᱸ ᱠᱚ ᱦᱤᱡᱩᱜᱼᱟ ᱢᱮᱱᱛᱮ ᱵᱟᱲᱟᱭ ᱧᱟᱢ ᱟᱠᱟᱱᱟ᱾ ᱛᱚ ᱱᱚᱰᱮ ᱧᱮᱞ ᱨᱮᱱᱟᱜ ᱱᱚᱣᱟ ᱛᱟᱦᱮᱸᱭᱮᱱᱟ ᱫᱚ ᱥᱚᱢᱟᱡᱽ ᱞᱮᱠᱟᱛᱮ ᱠᱚ ᱵᱤᱪᱟᱹᱨᱮᱜᱼᱟ ᱪᱮ ᱠᱳᱨᱴ ᱞᱮᱠᱟᱛᱮ ᱠᱚ ᱞᱟᱹᱲᱦᱟᱹᱭ ᱠᱟᱱᱟ᱾ ᱠᱩᱲᱤ ᱟᱡ ᱫᱟᱫᱟ ᱢᱟᱭ ᱢᱮᱱ ᱦᱚᱪᱚᱭᱮᱜᱼᱟ, ᱠᱚᱲᱟ ᱫᱚ ᱪᱮᱫ ᱫᱚᱱᱰᱚ ᱵᱚ ᱮᱢᱟᱭᱟ? ᱡᱩᱫᱤ ᱠᱚᱲᱟ ᱡᱮᱞᱮ ᱪᱟᱞᱟᱜᱼᱟ, ᱛᱚᱵᱮ ᱮᱱᱟᱝ ᱫᱚᱱᱰᱚᱭ ᱧᱟᱢᱟ, ᱤᱱᱟᱹ ᱠᱷᱟᱱ ᱫᱚ ᱡᱮᱛᱮ ᱦᱚᱲ ᱠᱚ ᱥᱮᱪᱮᱫᱚᱜᱼᱟ ᱢᱮᱱᱛᱮ ᱟᱡ ᱦᱚᱸᱭ ᱢᱮᱱ ᱦᱚᱪᱚᱭᱮᱜᱼᱟ᱾ ᱢᱮᱱᱠᱷᱟᱱ ᱟᱵᱚ ᱥᱚᱢᱟᱡᱽ ᱞᱮᱠᱟᱛᱮ ᱧᱮᱞᱮᱫ ᱠᱷᱟᱱ ᱱᱚᱣᱟ ᱫᱚ ᱢᱤᱫᱴᱟᱝ ᱟᱵᱚ ᱥᱚᱢᱟᱡᱽ ᱦᱚᱸᱭ ᱞᱮᱵᱮᱫ ᱞᱟᱸᱰᱚ ᱟᱠᱟᱫ ᱢᱮᱱᱛᱮ ᱦᱚᱸ ᱵᱟᱲᱟᱭ ᱧᱟᱢᱚᱜ ᱠᱟᱱᱟ᱾ ᱠᱮᱢᱮᱨᱟᱢᱮᱱ ᱥᱩᱱᱤᱞ ᱥᱟᱞᱟᱜ ᱤᱧ ᱨᱚᱢᱮᱥ, ᱦᱚ ᱥᱟᱱᱛᱟᱲᱤ ᱱᱤᱭᱩᱡᱽ᱾